ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ ᱛᱟᱵᱚᱱ᱾ ᱱᱚᱣᱟ ᱱᱤᱛᱚᱜ ᱟᱯᱮ ᱛᱩᱞᱩᱡ ᱜᱟᱞᱚᱪ ᱤᱧ ᱫᱚᱦᱚᱭ ᱛᱟᱵᱚᱱᱟ᱾ ᱱᱚᱣᱟ ᱜᱟᱞᱚᱪ ᱫᱚ ᱥᱩᱢᱟᱹᱱ ᱳᱰᱤᱥᱟ ᱯᱚᱱᱚᱛ ᱟᱨ ᱵᱟᱝ ᱱᱚᱣᱟ ᱢᱚᱭᱩᱨᱵᱷᱚᱸᱡᱽ ᱰᱤᱥᱴᱨᱤᱠᱴ ᱥᱩᱢᱟᱹᱱ ᱞᱟᱹᱜᱤᱫ ᱠᱟᱱᱟ᱾ ᱟᱫᱚ ᱱᱚᱰᱮ ᱫᱚ ᱱᱚᱣᱟ ᱜᱟᱞᱚᱪ ᱫᱚᱦᱚ ᱥᱟᱱᱟᱧ ᱠᱟᱱᱟ ᱡᱮ ᱵᱟᱝᱟ ᱵᱟᱨ ᱦᱚᱲ ᱠᱤᱱ ᱫᱚᱨᱠᱟᱨᱚᱜ ᱠᱟᱱ ᱛᱟᱵᱚᱱᱟ ᱠᱟᱹᱢᱤ ᱨᱮ᱾ ᱚᱱᱟ ᱠᱟᱹᱢᱤ ᱨᱮ, ᱡᱟᱹᱛᱤ ᱥᱟᱶᱛᱟ ᱠᱟᱹᱢᱤ ᱨᱮ ᱢᱮᱱᱢᱮ, ᱩᱱᱠᱤᱱᱟᱜ ᱫᱚᱨᱢᱟ ᱫᱚ ᱦᱩᱭᱩᱜ ᱠᱟᱱᱟ, ᱢᱤᱫ ᱦᱚᱲᱟᱜ ᱯᱮᱢᱮᱱᱴ ᱫᱚ ᱦᱩᱭᱩᱜ ᱠᱟᱱᱟ 4000 ᱴᱟᱠᱟ ᱢᱤᱫ ᱪᱟᱸᱫᱳ ᱨᱮ, ᱟᱨ ᱢᱤᱫ ᱦᱚᱲᱟᱜ ᱯᱮᱢᱮᱱᱴ ᱫᱚ ᱦᱩᱭᱩᱜ ᱠᱟᱱᱟ 2500 ᱴᱟᱠᱟ, ᱩᱱᱤ ᱦᱚᱸ ᱢᱤᱫ ᱪᱟᱸᱫᱳ ᱨᱮ᱾ ᱱᱩᱠᱤᱱ ᱵᱷᱤᱛᱨᱤ ᱠᱷᱚᱱ ᱡᱟᱦᱟᱸᱭ ᱠᱚᱲᱟ ᱦᱩᱭ ᱠᱚᱜ ᱟᱨ ᱵᱟᱝᱠᱷᱟᱱ ᱠᱩᱲᱤ ᱦᱩᱭ ᱠᱚᱜ, ᱡᱟᱦᱟᱸᱭ ᱜᱮᱠᱤᱱ ᱦᱩᱭ ᱠᱚᱜ, ᱡᱟᱱᱟᱝ ᱥᱟᱞᱟᱜ ᱠᱳᱭ ᱢᱚᱛᱞᱚᱵ ᱵᱟᱹᱱᱩᱜ ᱟᱹᱱᱤᱡ, ᱠᱟᱹᱢᱤ ᱥᱟᱞᱟᱜ ᱢᱚᱛᱞᱚᱵ ᱢᱮᱱᱟᱜᱼᱟ᱾ ᱟᱨ ᱪᱷᱩᱴᱟᱹᱣ ᱦᱩᱭᱩᱜᱼᱟ᱾ ᱛᱚ ᱩᱱᱤ ᱫᱚ ᱠᱮᱱᱰᱤᱰᱮᱴ ᱫᱚ ᱡᱮᱢᱚᱱ ᱦᱟᱭᱟᱨ ᱠᱚ ᱯᱟᱥ ᱠᱟᱜ ᱢᱟ, ᱦᱟᱭᱟᱨ ᱠᱤᱱ ᱥᱟᱹᱛ ᱠᱟᱜ ᱢᱟ, ᱚᱞ ᱪᱤᱠᱤ ᱛᱮᱜᱮ ᱵᱷᱟᱹᱜᱤ ᱞᱮᱠᱟ ᱠᱤᱱ ᱞᱟᱹᱭ ᱫᱟᱲᱮᱭᱟᱜ ᱢᱟ, ᱥᱟᱱᱛᱟᱲ ᱛᱮ ᱵᱷᱟᱹᱜᱤ ᱞᱮᱠᱟ ᱠᱤᱱ ᱨᱚᱲ ᱫᱟᱲᱮᱭᱟᱜ ᱢᱟ᱾ ᱟᱨ ᱦᱚᱸ ᱥᱟᱨᱱᱟ ᱫᱷᱚᱨᱚᱢ ᱫᱩᱞᱟᱹᱲᱤᱭᱟᱹ ᱠᱤᱱ ᱦᱩᱭ ᱠᱚᱜ ᱢᱟ᱾ ᱟᱨ ᱱᱚᱣᱟ ᱡᱮᱢᱚᱱ ᱥᱟᱭᱠᱮᱞ ᱞᱟᱲᱟᱣ ᱵᱟᱠᱷᱟᱱ ᱵᱟᱭᱤᱠ ᱞᱟᱲᱟᱣ ᱠᱚᱠᱤᱱ ᱪᱮᱫ ᱠᱟᱜ ᱢᱟ, ᱚᱱᱠᱟᱱ ᱠᱮᱱᱰᱤᱰᱮᱴ ᱫᱚᱨᱠᱟᱨᱚᱜ ᱠᱟᱱᱟ᱾ ᱟᱫᱚ ᱦᱤᱡᱩᱜ ᱠᱟᱱᱟ 25 ᱛᱟᱹᱨᱤᱠᱷ ᱫᱷᱟᱹᱵᱤᱡ ᱜᱮ ᱫᱟᱜ ᱢᱮᱱᱟᱜᱼᱟ᱾ ᱚᱠᱚᱭ ᱠᱚ ᱡᱩᱫᱤ ᱥᱟᱱᱟ ᱨᱮᱱᱟᱜ ᱢᱮᱱᱟᱜ ᱠᱷᱟᱱ, ᱦᱤᱡᱩᱜ ᱠᱟᱱᱟ 25 ᱛᱟᱹᱨᱤᱠᱷ ᱵᱚᱱ ᱜᱟᱞᱚᱪᱟ, ᱜᱟᱯᱟᱞᱢᱟᱨᱟᱣ ᱟᱵᱚᱱ᱾ ᱥᱟᱸᱜᱮᱜ ᱠᱷᱟᱱ ᱫᱚ ᱚᱠᱟ ᱞᱮᱠᱟᱛᱮ ᱩᱱᱠᱩ ᱠᱚ ᱪᱷᱟᱹᱱᱤᱜᱼᱟ, ᱵᱟᱪᱷᱟᱣ ᱦᱩᱭ ᱫᱟᱲᱮᱭᱟᱜᱼᱟ᱾ ᱦᱳᱭᱛᱳ ᱡᱟᱦᱟᱸ ᱠᱷᱟᱱ ᱫᱚ ᱵᱤᱱᱤᱰ ᱦᱚᱸ ᱮᱢ ᱦᱩᱭᱩᱜᱼᱟ᱾ ᱟᱨ ᱛᱤᱱᱟᱹᱜ ᱪᱟᱸᱫᱚ ᱠᱟᱹᱢᱤ ᱦᱩᱭᱩᱜᱼᱟ, ᱪᱮᱫ ᱪᱮᱫ ᱠᱟᱹᱢᱤ ᱦᱩᱭᱩᱜᱼᱟ, ᱤᱱᱟᱹ ᱦᱤᱞᱳᱜ ᱜᱟᱞᱢᱟᱨᱟᱣ ᱦᱩᱭᱩᱜᱼᱟ, ᱜᱟᱞᱚᱪ ᱦᱩᱭᱩᱜᱼᱟ 25 ᱛᱟᱹᱨᱤᱠᱷ ᱦᱤᱞᱳᱜ, ᱥᱟᱞᱟ ᱵᱟᱪᱷᱟᱣ ᱛᱟᱭᱚᱢ᱾ ᱟᱨ ᱱᱚᱣᱟ ᱫᱚ ᱱᱟᱦᱟᱜ ᱟᱺᱜᱤᱵᱷᱟᱨ ᱦᱟᱛᱟᱣ ᱨᱮᱫᱚ ᱤᱧ ᱜᱮ ᱱᱟᱦᱟᱜ, ᱢᱟᱹᱱ ᱥᱩᱱᱫᱚᱨ ᱢᱳᱦᱚᱱ ᱦᱮᱢᱵᱨᱚᱢ᱾ ᱟᱨ ᱱᱚᱣᱟ ᱫᱚ ᱪᱟᱸᱫᱽ ᱵᱷᱟᱭᱨᱳ ᱚᱞ ᱤᱛᱩᱱ ᱟᱥᱲᱟ ᱩᱞᱤᱰᱤ ᱦᱚᱛᱮᱛᱮ ᱠᱚᱨᱟᱣᱟ᱾ ᱟᱫᱚ ᱡᱟᱦᱟᱸᱭ ᱠᱚ ᱥᱟᱱᱟ ᱛᱟᱵᱚᱱ ᱢᱮᱱᱟᱜ ᱠᱷᱟᱱ, ᱢᱟ ᱱᱚᱣᱟ ᱥᱤᱛᱩᱝ ᱫᱤᱱ ᱨᱮ ᱛᱟᱠ ᱟᱞᱚ ᱯᱩᱪᱩᱡ ᱢᱟ, ᱡᱟᱦᱟᱸ ᱛᱤᱱᱟᱹᱜ ᱜᱮ ᱵᱟᱨ ᱯᱩᱭᱥᱟᱹ ᱵᱚᱱ ᱠᱩᱲᱟᱹᱭᱚᱜ ᱢᱟ᱾ ᱟᱫᱚ ᱢᱟ ᱡᱟᱦᱟᱸᱭ ᱠᱚ ᱡᱩᱫᱤ ᱥᱟᱱᱟ ᱛᱟᱵᱚᱱ ᱢᱮᱱᱟᱜ ᱠᱷᱟᱱ, ᱯᱷᱳᱱ ᱛᱟᱵᱚᱱ ᱯᱮ 6370681956, ᱟᱨ ᱢᱤᱫ ᱫᱚᱲᱦᱟ 6370681956, ᱟᱨ ᱢᱤᱫᱴᱟᱝ ᱫᱚ 8763604005᱾ ᱱᱚᱣᱟ ᱯᱷᱳᱱ ᱛᱮᱯᱮ ᱡᱳᱜᱟᱡᱳᱜᱽ ᱛᱟᱵᱚᱱᱟ᱾ ᱵᱚᱭᱚᱥ ᱥᱟᱞᱟᱜ ᱠᱳᱭ ᱢᱚᱛᱞᱚᱵ ᱵᱟᱹᱱᱩᱜ ᱟᱹᱱᱤᱡ, ᱩᱢᱮᱨ ᱥᱟᱞᱟᱜ ᱠᱳᱭ ᱢᱚᱛᱞᱚᱵ ᱵᱟᱹᱱᱩᱜ ᱟᱹᱱᱤᱡ᱾ ᱠᱷᱟᱹᱞᱤ ᱱᱤᱱᱟᱹᱜ ᱵᱟᱲᱟᱭ ᱛᱟᱦᱮᱱ ᱫᱚᱨᱠᱟᱨᱚᱜ ᱠᱟᱱᱟ, ᱩᱱᱤ ᱡᱮᱢᱚᱱ ᱦᱟᱭᱟᱨ ᱮ ᱥᱟᱹᱛ ᱠᱟᱜ ᱢᱟ, ᱚᱞ ᱪᱤᱠᱤ ᱫᱚ ᱵᱷᱟᱹᱜᱤ ᱞᱮᱠᱟᱭ ᱵᱟᱲᱟᱭ ᱫᱟᱲᱮᱭᱟᱜ ᱢᱟ, ᱟᱨ ᱜᱩᱨᱩ ᱜᱚᱢᱠᱮ ᱫᱩᱞᱟᱹᱲᱤᱭᱟᱹ ᱟᱨ ᱵᱟᱝᱠᱷᱟᱱ ᱥᱟᱨᱱᱟ ᱫᱷᱚᱨᱚᱢ ᱫᱚᱨᱚᱫᱤᱭᱟᱹᱭ ᱦᱩᱭ ᱠᱚᱜ ᱢᱟ᱾ ᱢᱟ ᱮᱱᱠᱷᱟᱱ ᱡᱚᱦᱟᱨ ᱜᱮ᱾ ᱡᱳᱜᱟᱡᱳᱜᱽ ᱯᱮ ᱫᱚᱦᱚᱭᱟ ᱩᱥᱟᱹᱨᱟ ᱜᱮ ᱛᱟᱵᱚᱱ, ᱩᱥᱟᱹᱨᱟ ᱜᱮ, ᱪᱮᱠᱟᱛᱮ ᱠᱮᱵᱚᱞ ᱥᱚᱢᱮᱛ ᱵᱟᱨ ᱦᱚᱲ ᱠᱤᱱ ᱫᱚᱨᱠᱟᱨᱚᱜ ᱠᱟᱱᱟ᱾ ᱢᱟ ᱮᱱᱠᱷᱟᱱ᱾